ᱱᱚᱰᱮ ᱡᱟ ᱵᱚᱱ ᱧᱮᱞᱮᱫ ᱠᱟᱱᱟ ᱡᱮ ᱥᱮᱢᱤᱥᱴᱟᱨ ᱥᱤᱥᱴᱮᱢ ᱛᱮ ᱡᱟᱦᱟᱸ ᱫᱚ 11 ᱮᱵᱚᱝ 12 ᱨᱮ ᱱᱤᱛᱚᱜ ᱚᱞᱚᱜ ᱯᱟᱲᱦᱟᱣ ᱪᱟᱞᱟᱜ ᱠᱟᱱᱟ᱾ ᱛᱚ ᱚᱱᱟ ᱞᱮᱠᱟᱛᱮ ᱱᱚᱰᱮ ᱵᱚᱱ ᱧᱮᱞᱮᱫ ᱠᱟᱱᱟ ᱡᱟᱦᱟᱸ ᱫᱚ ᱥᱟᱱᱛᱟᱲᱤ ᱢᱤᱰᱤᱭᱟᱢ ᱞᱟᱹᱜᱤᱫ ᱛᱮ ᱢᱤᱫᱴᱟᱝ ᱠᱩᱠᱞᱤ ᱥᱟᱠᱟᱢ ᱢᱮᱱᱟᱜ ᱟᱠᱟᱫᱟ, ᱢᱚᱰᱮᱞ ᱠᱩᱠᱞᱤ ᱥᱟᱠᱟᱢ᱾ ᱮᱵᱚᱝ ᱚᱱᱟ ᱢᱚᱰᱮᱞ ᱠᱩᱠᱞᱤ ᱥᱟᱠᱟᱢ ᱨᱮ ᱧᱮᱞ ᱦᱩᱭᱩᱜᱼᱟ ᱡᱮ ᱚᱠᱟ ᱞᱮᱠᱟᱱ ᱴᱟᱭᱤᱯᱟᱜ ᱯᱨᱚᱥᱱᱚ ᱠᱚ ᱦᱮᱡ ᱫᱟᱲᱮᱭᱟᱜᱼᱟ ᱥᱮ ᱚᱠᱟ ᱞᱮᱠᱟᱱ ᱯᱨᱚᱥᱱᱚ ᱠᱚ ᱛᱟᱦᱮᱸ ᱫᱟᱲᱮᱭᱟᱜᱼᱟ᱾ ᱱᱚᱣᱟ ᱞᱮᱠᱟᱛᱮ ᱡᱟᱦᱟᱸ ᱫᱚ ᱯᱳᱭᱞᱳ ᱨᱮᱵᱚᱱ ᱧᱮᱞᱮᱫ ᱠᱟᱱᱟ ᱡᱮ ᱥᱟᱫᱷᱟᱨᱚᱱᱛᱚ ᱵᱚᱦᱩ ᱵᱷᱤᱛᱛᱤᱠ ᱯᱨᱚᱥᱱᱚ, ᱢᱮᱱᱫᱚ ᱡᱮᱱᱟᱨᱮᱞ MCQ choice system ᱡᱟᱦᱟᱸ ᱠᱩᱠᱞᱤ ᱠᱚ ᱛᱟᱦᱮᱱ ᱛᱟᱦᱮᱸ ᱠᱟᱱᱟ, ᱥᱮ ᱡᱟᱦᱟᱸ ᱫᱚᱵᱚᱱ ᱞᱟᱹᱭᱮᱫ ᱠᱟᱱᱟ MCQ type pattern ᱛᱮ ᱠᱩᱠᱞᱤ ᱠᱚ ᱠᱚᱨᱟᱣᱮᱫ ᱠᱟᱱᱟ ᱥᱮ ᱡᱟᱦᱟᱸ ᱫᱚ ᱦᱩᱭᱩᱜ ᱠᱟᱱᱟ᱾ ᱮᱵᱚᱝ MCQ ᱢᱮᱱᱛᱮ ᱡᱟᱦᱟᱸ ᱵᱚᱱ ᱵᱟᱰᱟᱭᱟ ᱡᱮ ᱢᱤᱫᱴᱟᱝ ᱠᱩᱠᱞᱤ ᱛᱟᱦᱮᱱᱟ ᱮᱵᱚᱝ ᱚᱱᱟᱨᱮ ᱯᱩᱱᱭᱟ ᱚᱯᱥᱮᱱ ᱛᱟᱦᱮᱱᱟ᱾ ᱚᱱᱟ ᱯᱩᱱᱭᱟ ᱚᱯᱥᱮᱱ ᱠᱚ ᱢᱩᱫᱽ ᱠᱷᱚᱱ ᱜᱮ ᱢᱤᱫᱴᱟᱝ ᱛᱮᱞᱟ ᱦᱩᱭᱩᱜᱼᱟ ᱮᱵᱚᱝ ᱚᱱᱟ ᱚᱠᱟᱴᱟᱜ ᱥᱚᱴᱷᱤᱠ ᱛᱮᱞᱟ ᱠᱟᱱᱟ ᱚᱱᱟ ᱵᱟᱪᱷᱟᱣ ᱠᱟᱛᱮ ᱚᱞ ᱦᱩᱭᱩᱜᱼᱟ᱾ ᱚᱱᱟ ᱜᱮᱠᱚ ᱢᱮᱛᱟᱜ ᱠᱟᱱᱟ ᱡᱟᱦᱟᱸ ᱫᱚ ᱢᱟᱞᱴᱤ ᱪᱚᱭᱮᱥ ᱠᱚᱥᱪᱮᱱ, ᱢᱮᱱᱫᱚ MCQ ᱡᱟᱦᱟᱸ ᱠᱚ ᱞᱟᱹᱭᱮᱫ ᱠᱟᱱᱟ, ᱢᱟᱞᱴᱤ ᱪᱚᱭᱮᱥ ᱠᱚᱥᱪᱮᱱ᱾ ᱮᱵᱚᱝ ᱢᱟᱞᱴᱤ ᱪᱚᱭᱮᱥ ᱠᱚᱥᱪᱮᱱ ᱨᱮᱦᱚᱸ ᱵᱚᱞᱛᱮ ᱡᱟᱦᱟᱸ ᱫᱚ ᱟᱨᱚ ᱢᱤᱫᱴᱟᱝ, ᱟᱨᱚ ᱡᱟᱦᱟᱸ ᱛᱟᱦᱮᱱᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱩᱱᱱᱚᱥᱛᱷᱟᱱ ᱯᱩᱨᱚᱱ ᱠᱮᱱᱫᱨᱤᱠ ᱥᱚᱴᱷᱤᱠ ᱵᱤᱠᱚᱞᱯᱚ ᱱᱤᱨᱱᱚᱭ, ᱢᱮᱱᱫᱚ ᱯᱷᱤᱞ ᱤᱱ ᱫᱟ ᱵᱞᱮᱝᱠᱥ ᱡᱟᱦᱟᱸ ᱠᱩᱠᱞᱤ ᱠᱚ ᱛᱟᱦᱮᱱᱟ ᱱᱚᱣᱟ 2 ᱱᱟᱢᱵᱟᱨ ᱯᱚᱭᱮᱱᱴ ᱨᱮ᱾ ᱛᱚ ᱱᱚᱣᱟ ᱞᱮᱠᱟ ᱛᱮᱦᱚᱸ ᱠᱤᱱᱛᱩ ᱢᱤᱫᱴᱟᱝ ᱥᱩᱱᱱᱚᱥᱛᱷᱟᱱ ᱛᱟᱦᱮᱱᱟ ᱮᱵᱚᱝ ᱚᱸᱰᱮ ᱦᱚᱸ ᱠᱤᱱᱛᱩ ᱢᱤᱫᱴᱟᱝ ᱯᱩᱱᱭᱟ ᱜᱮ ᱚᱯᱥᱮᱱ ᱫᱚ ᱛᱟᱦᱮᱱᱟ, ᱛᱟᱨ ᱢᱚᱫᱽᱫᱷᱮ ᱥᱚᱴᱷᱤᱠ ᱚᱯᱥᱮᱱ ᱵᱟᱪᱷᱟᱣ ᱦᱩᱭᱩᱜ ᱠᱟᱱᱟ᱾ ᱛᱚ ᱱᱚᱣᱟ ᱡᱟᱦᱟᱸ ᱯᱮᱴᱟᱨᱱ ᱠᱟᱱᱟ, ᱮᱵᱚᱝ ᱤᱱᱟᱹ ᱯᱚᱨᱮ ᱡᱟᱦᱟᱸ ᱵᱚᱱ ᱧᱮᱞᱟ ᱡᱮ ᱞᱟᱹᱭᱫᱟ ᱪᱮᱫ ᱠᱚᱞᱟᱢ ᱢᱤᱞᱟᱹᱣ ᱦᱩᱭᱩᱜᱼᱟ, ᱥᱛᱚᱢᱵᱷᱚ᱾ ᱛᱚ ᱥᱮᱫᱟᱭ ᱠᱷᱚᱱ ᱵᱚᱱ ᱧᱮᱞ ᱟᱠᱟᱫᱟ ᱡᱮ ᱵᱟᱢ ᱥᱛᱚᱢᱵᱷᱚ, ᱰᱟᱱ ᱥᱛᱚᱢᱵᱷᱚ, ᱢᱮᱱᱫᱚ A ᱥᱛᱚᱢᱵᱷᱚ, B ᱥᱛᱚᱢᱵᱷᱚ, ᱱᱚᱝᱠᱟ ᱠᱚ ᱠᱷᱚ ᱛᱟᱦᱮᱸ ᱫᱟᱲᱮᱭᱟᱜᱼᱟ᱾ ᱛᱚ ᱚᱱᱟ ᱞᱮᱠᱟᱛᱮ ᱡᱟᱦᱟᱸ ᱠᱚᱞᱟᱢ ᱢᱮᱪᱤᱝ ᱠᱚ ᱢᱮᱛᱟᱜ ᱠᱟᱱᱟ, ᱱᱚᱣᱟ ᱞᱮᱠᱟ ᱛᱮᱦᱚᱸ ᱠᱤᱱᱛᱩ ᱠᱩᱠᱞᱤ ᱠᱚ ᱛᱟᱦᱮᱱᱟ᱾ ᱤᱱᱟᱹ ᱯᱚᱨ ᱡᱩᱫᱤ ᱵᱚᱱ ᱧᱮᱞᱟ ᱡᱮ ᱯᱨᱚᱛᱛᱮᱠᱴᱤ ᱯᱨᱚᱥᱛᱟᱵᱤᱛᱚ ᱠᱨᱚᱢᱚ ᱚᱱᱩᱡᱟᱭᱤ ᱵᱟᱠᱠᱚ ᱪᱚᱨᱚᱱ ᱥᱟᱡᱤᱭᱮ ᱞᱮᱠᱷᱟᱨ ᱵᱷᱤᱛᱛᱤᱛᱮ ᱥᱚᱴᱷᱤᱠ ᱵᱤᱠᱚᱞᱯᱚᱴᱤ ᱱᱤᱨᱱᱚᱭ ᱠᱚᱨᱚ, ᱫᱚ ᱨᱤᱮᱨᱮᱧᱡᱽᱢᱮᱱᱴ ᱥᱮᱱᱴᱮᱱᱥ᱾ ᱛᱚ ᱱᱚᱝᱠᱟ ᱯᱩᱱᱭᱟ ᱵᱟᱠᱠᱚ ᱥᱮ ᱟᱹᱭᱟᱹᱛ ᱚᱞ ᱛᱟᱦᱮᱱᱟ, ᱢᱟᱱᱮ ᱮᱢ ᱛᱟᱦᱮᱱᱟ᱾ ᱛᱚ ᱚᱱᱟ ᱫᱚ ᱞᱟᱦᱟ ᱛᱟᱭᱚᱢ ᱚᱠᱟᱴᱟᱜ ᱞᱟᱦᱟᱜᱼᱟ, ᱚᱠᱟᱴᱟᱜ ᱛᱟᱭᱚᱢᱚᱜᱼᱟ᱾ ᱚᱱᱠᱟ ᱵᱷᱟᱵᱽ ᱛᱮᱦᱚᱸ ᱠᱤᱱᱛᱩ ᱠᱚᱥᱪᱮᱱ ᱠᱚ ᱦᱤᱡᱩᱜ ᱜᱮᱭᱟ, ᱦᱮᱸᱥᱮ᱾ ᱛᱚ ᱱᱚᱣᱟ ᱫᱚ ᱵᱚᱞᱛᱮ ᱡᱮᱦᱮᱛᱩ ᱢᱤᱫᱴᱟᱝ ᱥᱟᱶᱦᱮᱫ ᱨᱮᱱᱟᱜ ᱯᱩᱛᱷᱤ ᱠᱷᱚᱱᱟᱜ ᱡᱟᱦᱟᱸ ᱱᱚᱣᱟ ᱠᱚ ᱮᱢ ᱠᱟᱱᱟ ᱡᱮ ᱱᱚᱝᱠᱟ, ᱮᱵᱚᱝ ᱡᱟᱦᱟᱸ ᱫᱚ ᱯᱮᱴᱟᱨᱱ ᱛᱮ, ᱮᱵᱚᱝ ᱵᱷᱩᱜᱳᱞ ᱠᱷᱮᱛᱨᱮ, ᱤᱛᱤᱦᱟᱥ ᱠᱷᱮᱛᱨᱮ ᱠᱚᱛᱚᱠ ᱜᱩᱞᱳ ᱜᱷᱚᱴᱚᱱᱟ ᱥᱮ ᱥᱟᱞ ᱛᱟᱦᱮᱱᱟ, ᱛᱚ ᱚᱱᱟ ᱞᱮᱠᱟᱛᱮ ᱚᱱᱟ ᱫᱚ ᱥᱟᱡᱟᱣ ᱦᱩᱭᱩᱜᱼᱟ, ᱦᱮᱸᱥᱮ᱾ ᱛᱚ ᱢᱤᱫᱴᱟᱝ ᱠᱩᱠᱞᱤ ᱥᱟᱠᱟᱢ ᱧᱮᱞᱟᱵᱚᱱ ᱛᱟᱭᱚᱢ ᱨᱮᱜᱮ, ᱛᱚ ᱱᱚᱣᱟ ᱵᱚᱱ ᱧᱮᱞ ᱞᱮᱜᱮ᱾ ᱛᱟᱨᱯᱚᱨᱮ ᱦᱩᱭᱩᱜ ᱠᱟᱱᱟ ᱵᱤᱵᱨᱤᱛᱤ ᱢᱚধ্যকার সম্পর্ক ভিত্তিক সঠিক বিকল্পটি নির্ণয় করো। ᱛᱚ ᱢᱤᱫᱴᱟᱝ ᱨᱤᱞᱮᱥᱚᱱᱥᱤᱯ ᱵᱤᱴᱩᱭᱤᱱ ᱥᱮᱱᱴᱮᱱᱥ, ᱛᱚ ᱚᱱᱠᱟ ᱢᱤᱫᱴᱟᱝ ᱵᱤᱵᱨᱤᱛᱤ ᱛᱟᱦᱮᱱᱟ ᱵᱟᱨᱭᱟ, A ᱮᱵᱚᱝ B, ᱮᱵᱚᱝ ᱚᱠᱟᱴᱟᱜ ᱴᱷᱤᱠ ᱚᱠᱟᱴᱟᱜ ᱵᱷᱩᱞ ᱥᱮ ᱚᱠᱟᱴᱟᱜ ᱥᱚᱴᱷᱤᱠ ᱚᱯᱥᱮᱱ ᱠᱟᱱᱟ, ᱚᱱᱟᱴᱟᱜ ᱵᱟᱪᱷᱟᱣ ᱦᱩᱭᱩᱜᱼᱟ᱾ ᱤᱱᱟᱹ ᱯᱚᱨᱮ ᱛᱟᱦᱮᱱ ᱠᱟᱱᱟ ᱡᱮ বিবৃতি ও কারণধর্মীয় প্রশ্ন থেকে সঠিক বিকল্পটি নির্ণয় করো, ᱮᱥᱟᱨᱴᱤᱱ ᱨᱤᱡᱚᱱ ᱴᱟᱭᱤᱯ ᱠᱚᱥᱪᱮᱱ ᱡᱟᱦᱟᱸ ᱠᱚ ᱞᱟᱹᱭᱮᱫ ᱠᱟᱱᱟ᱾ ᱛᱚ ᱱᱚᱣᱟ ᱦᱚᱸ ᱵᱤᱵᱨᱤᱛᱤ ᱵᱟᱨᱭᱟ ᱛᱟᱦᱮᱱᱟ, A ᱮᱵᱚᱝ B, ᱢᱮᱱᱫᱚ A ᱮᱵᱚᱝ R, ᱛᱚ ᱚᱱᱟᱴᱟᱜ ᱚᱠᱟ ᱠᱚ ᱢᱩᱫᱽᱨᱮ ᱥᱚᱴᱷᱤᱠᱟ, ᱚᱠᱟᱴᱟᱜ ᱴᱷᱤᱠᱟ᱾ ᱛᱟᱨᱯᱚᱨᱮ ᱛᱟᱦᱮᱱ ᱠᱟᱱᱟ ᱥᱚᱛᱭᱚ ᱢᱤᱛᱷᱭᱟ ᱥᱚᱴᱷᱤᱠ ᱵᱤᱠᱚᱞᱯᱚᱴᱤ ᱱᱤᱨᱱᱚᱭ ᱠᱚᱨᱚ, ᱡᱟᱦᱟᱸ ᱫᱚᱵᱚᱱ ᱢᱮᱛᱟᱜ ᱠᱟᱱᱟ ᱴᱷᱤᱠ ᱵᱷᱩᱞ, ᱥᱩᱫᱽᱫᱷᱚ ᱚᱥᱩᱫᱽᱫᱷᱚ, ᱥᱮ ᱴᱨᱩ ᱯᱷᱚᱞᱥ ᱞᱮᱠᱟᱛᱮ ᱡᱟᱦᱟᱸ ᱵᱚᱱ ᱵᱟᱰᱟᱭᱟ᱾ ᱤᱱᱟᱹ ᱯᱚᱨᱮ ᱦᱤᱡᱩᱜ ᱠᱟᱱᱟ ᱡᱮ ᱵᱷᱩᱜᱳᱞ ᱠᱷᱮᱛᱨᱮ ᱡᱟᱦᱟᱸ ᱫᱚ ᱨᱮᱠᱷᱟ ᱪᱤᱛᱨᱚ ᱵᱷᱤᱛᱛᱤᱠ ᱥᱚᱴᱷᱤᱠ ᱵᱤᱠᱚᱞᱯᱚᱴᱤ ᱱᱤᱨᱱᱚᱭ ᱠᱚᱨᱚ, ᱰᱟᱭᱟᱜᱨᱟᱢ, ᱪᱟᱨᱴ ᱵᱮᱥᱰ ᱠᱚᱥᱪᱮᱱ, ᱦᱮᱸᱥᱮ᱾ ᱛᱚ ᱮᱴᱟᱜ ᱠᱷᱮᱛᱨᱮ ᱦᱚᱸ ᱡᱟᱦᱟᱸ ᱫᱚ ᱪᱟᱨᱴ ᱮᱵᱚᱝ ᱰᱟᱭᱟᱜᱨᱟᱢ ᱡᱟᱦᱟᱸ ᱥᱟᱵᱡᱮᱠᱴ ᱠᱚ ᱠᱷᱮᱛᱨᱮ ᱯᱨᱚᱡᱳᱡᱡᱚᱜᱼᱟ, ᱛᱚ ᱚᱱᱟᱨᱮ ᱱᱚᱣᱟ ᱦᱚᱸ ᱵᱮᱵᱚᱦᱟᱨᱚᱜᱼᱟ᱾ ᱟᱨ ᱢᱩᱪᱟᱹᱫ ᱨᱮ ᱡᱟᱦᱟᱸ ᱛᱟᱦᱮᱱ ᱠᱟᱱᱟ ᱵᱤᱥᱚᱭ ᱵᱷᱤᱛᱛᱤᱠ ᱯᱨᱚᱥᱱᱮᱨ ᱥᱚᱴᱷᱤᱠ ᱵᱤᱠᱚᱞᱯᱚᱴᱤ ᱱᱤᱨᱱᱚᱭ ᱠᱚᱨᱚᱱ, ᱠᱮᱥ ᱵᱮᱥᱰ ᱠᱚᱥᱪᱮᱱ ᱡᱟᱦᱟᱸ ᱫᱚ, ᱚᱱᱟ ᱦᱚᱸ ᱠᱤᱱᱛᱩ ᱛᱟᱦᱮᱱ ᱠᱟᱱᱟ᱾ ᱛᱚ ᱱᱚᱣᱟ ᱠᱚ ᱢᱚᱴᱟᱢᱩᱴᱤ 8ᱴᱤ ᱥᱮ 10ᱴᱤ ᱡᱟᱦᱟᱸ ᱥᱮᱢᱤᱥᱴᱟᱨ ᱥᱤᱥᱴᱮᱢ ᱨᱮ ᱡᱟᱦᱟᱸ ᱞᱮᱠᱟ ᱫᱷᱚᱨᱚᱱ ᱛᱮ ᱠᱩᱠᱞᱤ ᱠᱚ ᱦᱮᱡ ᱫᱟᱲᱮᱭᱟᱜᱼᱟ, ᱱᱚᱰᱮ ᱢᱚᱴᱟᱢᱩᱴᱤ 9 ᱜᱚᱴᱟᱝ ᱥᱮ 10 ᱜᱚᱴᱟᱝ ᱯᱮᱴᱟᱨᱱ ᱵᱚᱱ ᱧᱮᱞ ᱠᱮᱫᱟ᱾ ᱛᱚ ᱱᱤᱛᱚᱜ ᱫᱚᱵᱚᱱ ᱧᱮᱞᱟ ᱡᱮ ᱢᱤᱫᱴᱟᱝ ᱠᱚᱥᱪᱮᱱ ᱯᱮᱯᱟᱨ, ᱢᱚᱰᱮᱞ ᱠᱚᱥᱪᱮᱱ ᱢᱤᱫᱴᱟᱝ ᱵᱮᱱᱟᱣ ᱦᱩᱭ ᱠᱟᱱᱟ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱛᱷᱟᱨᱰ ᱥᱮᱢᱤᱥᱴᱟᱨ ᱨᱮᱱᱟᱜ ᱠᱞᱟᱥ 12 ᱮᱠᱡᱟᱢᱤᱱᱮᱥᱚᱱ 2026 ᱨᱮ ᱡᱟᱦᱟᱸ ᱦᱩᱭᱩᱜ ᱛᱟᱯᱮᱭᱟ ᱛᱷᱟᱨᱰ ᱥᱮᱢᱤᱥᱴᱟᱨ, ᱚᱱᱟ ᱨᱮᱱᱟᱜ ᱠᱚᱥᱪᱮᱱ ᱯᱮᱯᱟᱨ ᱠᱟᱱᱟ ᱱᱚᱣᱟ ᱫᱚ᱾ ᱱᱚᱰᱮ ᱡᱟᱦᱟᱸ ᱯᱮ ᱧᱮᱞᱮᱫ ᱠᱟᱱᱟ ᱠᱚᱥᱪᱮᱱ ᱢᱤᱫᱴᱟᱝ, ᱱᱚᱰᱮ ᱠᱚᱥᱪᱮᱱ ᱫᱚ 35ᱴᱤ ᱠᱚᱥᱪᱮᱱ ᱢᱮᱱᱟᱜ ᱟᱠᱟᱫᱟ᱾ 35ᱴᱤ ᱠᱚᱥᱪᱮᱱ, ᱡᱮᱦᱮᱛᱩ ᱵᱷᱩᱜᱳᱞ ᱨᱮᱱᱟᱜ ᱫᱚ 35ᱴᱤ ᱛᱟᱦᱮᱱᱟ, 35ᱴᱤ ᱠᱚᱥᱪᱮᱱ ᱨᱮᱱᱟᱜ ᱢᱤᱫᱴᱟᱝ ᱢᱚᱰᱮᱞ ᱠᱩᱠᱞᱤ ᱥᱟᱠᱟᱢ ᱠᱟᱱᱟ᱾ ᱦᱮᱸ ᱥᱮ? ᱛᱚ ᱱᱚᱣᱟ ᱢᱚᱰᱮᱞ ᱠᱚᱥᱪᱮᱱ, ᱠᱩᱠᱞᱤ ᱥᱟᱠᱟᱢ ᱨᱮ ᱡᱩᱫᱤ ᱵᱚᱱ ᱧᱮᱞᱟ ᱡᱮ ᱱᱚᱰᱮ ᱡᱟᱦᱟᱸ ᱠᱚ ᱢᱮᱱᱟᱜ ᱠᱟᱫᱟ, ᱱᱚᱣᱟ ᱫᱚ ᱡᱚᱛᱚ MCQ type question ᱠᱟᱱ ᱜᱮᱭᱟ᱾ ᱛᱚ ᱱᱚᱰᱮ ᱡᱟᱦᱟᱸ ᱠᱚᱛᱚᱠ ᱜᱩᱞᱳ ᱠᱩᱠᱞᱤ ᱨᱮᱱᱟᱜ ᱵᱚᱱ ᱧᱮᱞ ᱠᱮᱫᱟ, ᱡᱟᱦᱟᱸ ᱯᱮᱴᱟᱨᱱ ᱛᱮ ᱠᱩᱠᱞᱤ ᱠᱚ ᱦᱩᱭᱩᱜ ᱠᱟᱱᱟ, ᱚᱱᱟ ᱨᱮᱱᱟᱜ ᱡᱩᱫᱤ ᱠᱚᱛᱚᱠ ᱜᱩᱞᱳ ᱵᱚᱱ ᱧᱮᱞᱟ, ᱡᱟᱦᱟᱸ ᱫᱚ ᱵᱤᱵᱨᱤᱛᱤᱢᱩᱞᱚᱠ ᱠᱩᱠᱞᱤ ᱠᱚ, ᱵᱤᱵᱨᱤᱛᱤᱢᱩᱞᱚᱠ ᱠᱩᱠᱞᱤ ᱠᱚ᱾ ᱱᱚᱜᱼᱚᱭ ᱡᱮᱢᱚᱱ ᱱᱚᱰᱮ ᱢᱤᱫᱴᱟᱝ ᱢᱮᱱᱟᱜ ᱟᱠᱟᱫᱟ, ᱚᱱᱴᱟᱜ ᱡᱩᱫᱤ ᱵᱚᱱ ᱧᱮᱞᱟ, ᱡᱟᱦᱟᱸ ᱫᱚ 21 ᱨᱮᱱᱟᱜ ᱠᱩᱠᱞᱤ ᱱᱚᱰᱮ ᱡᱟᱦᱟᱸ ᱫᱚᱵᱚᱱ ᱧᱮᱞᱮᱫ ᱠᱟᱱᱟ ᱡᱮ ᱱᱚᱰᱮ ᱪᱮᱫ ᱞᱮᱫᱟ, ᱱᱚᱣᱟ ᱠᱚ ᱮᱢ ᱢᱮᱱᱟᱜ ᱟᱠᱟᱫᱟ᱾ ᱟᱨ ᱱᱚᱣᱟ 1, 2, 3 ᱠᱟᱛᱮ ᱢᱮᱱᱟᱜ ᱟᱠᱟᱫᱟ, ᱮᱵᱚᱝ ᱱᱚᱣᱟ ᱠᱚᱴᱟᱜ ᱱᱚᱜᱼᱚᱭ ᱢᱤᱫᱴᱟᱝ ᱡᱟᱦᱟᱸ ᱠᱩᱠᱞᱤ, ᱮᱵᱚᱝ ᱱᱚᱣᱟ ᱞᱮᱠᱟᱛᱮ ᱟᱢ ᱵᱟᱪᱷᱟᱣ ᱦᱩᱭᱩᱜ ᱛᱟᱢᱟ ᱚᱠᱟᱴᱟᱜ ᱞᱟᱦᱟ ᱛᱟᱭᱚᱢ ᱯᱚᱨ ᱯᱚᱨ, ᱦᱮᱸ ᱥᱮ? ᱱᱚᱣᱟ ᱢᱤᱫᱴᱟᱝ ᱠᱩᱠᱞᱤ ᱨᱮᱱᱟᱜ ᱡᱟᱦᱟᱸ ᱫᱚ ᱠᱟᱹᱴᱤᱡ ᱟᱞᱟᱫᱟ ᱯᱟᱨᱴ᱾ ᱛᱟᱨᱯᱚᱨᱮ ᱡᱟᱦᱟᱸ ᱵᱚᱱ ᱧᱮᱞᱟ, ᱚᱱᱟ ᱞᱮᱠᱟᱱᱟᱜ ᱚᱱᱟ ᱠᱟᱱ ᱜᱮᱭᱟ᱾ ᱛᱟᱨᱯᱚᱨᱮ ᱱᱚᱜᱼᱚᱭ ᱢᱤᱫᱴᱟᱝ ᱡᱟᱦᱟᱸ ᱵᱚᱱ ᱧᱮᱞᱮᱫ ᱠᱟᱱᱟ, ᱵᱤᱵᱨᱤᱛᱤ ᱟᱱᱟᱜ ᱠᱩᱠᱞᱤ ᱫᱚ, ᱱᱚᱣᱟ ᱫᱚ ᱦᱩᱭᱩᱜ ᱠᱟᱱᱟ 25 ᱱᱟᱢᱵᱟᱨ ᱨᱮᱱᱟᱜ᱾ 25 ᱱᱟᱢᱵᱟᱨ ᱨᱮᱱᱟᱜ ᱠᱩᱠᱞᱤ ᱠᱟᱹᱴᱤᱡ ᱞᱚᱠᱠᱷᱚᱭ ᱛᱟᱵᱚᱱ ᱯᱮ, ᱡᱟᱦᱟᱸ ᱫᱚ ᱵᱤᱵᱨᱤᱛᱤ ᱚᱠᱟ ᱞᱮᱠᱟ ᱛᱟᱦᱮᱱ ᱠᱟᱱᱟ ᱟᱨ ᱚᱠᱟ ᱞᱮᱠᱟ ᱱᱚᱣᱟ ᱨᱮᱱᱟᱜ ᱚᱯᱥᱮᱱ ᱠᱚ ᱢᱮᱱᱟᱜ ᱟᱠᱟᱫᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱵᱚᱝ ᱱᱚᱣᱟ ᱠᱚ ᱢᱩᱫᱽᱨᱮ A, B, C, D᱾ ᱛᱚ ᱱᱚᱣᱟ ᱡᱟᱦᱟᱸ ᱥᱟᱹᱨᱤᱭᱟ ᱢᱮᱱᱠᱷᱟᱱ ᱟᱨ ᱫᱚ ᱵᱷᱩᱞ ᱜᱮᱭᱟ, ᱚᱱᱠᱟ ᱡᱟᱦᱟᱸ ᱫᱚ ᱢᱮᱱᱟᱜ ᱟᱠᱟᱫᱟ, ᱱᱚᱣᱟ ᱫᱚ ᱦᱩᱭᱩᱜ ᱠᱟᱱᱟ ᱮᱥᱟᱨᱴᱤᱱ ᱨᱤᱡᱤᱱ, ᱮᱥᱟᱨᱴᱤᱱ ᱡᱟᱦᱟᱸ ᱠᱚ ᱢᱮᱛᱟᱜ ᱠᱟᱱᱟ, ᱚᱱᱟ ᱴᱟᱭᱤᱯ ᱠᱚᱥᱪᱮᱱ᱾ ᱛᱚ ᱤᱱᱟᱹ ᱯᱚᱨᱮ ᱡᱟᱦᱟᱸ ᱠᱚᱥᱪᱮᱱ ᱠᱚ ᱱᱟᱣᱟ ᱯᱮᱴᱟᱨᱱ ᱛᱮ ᱡᱟᱦᱟᱸ ᱫᱚᱵᱚᱱ ᱧᱮᱞᱮᱫ ᱠᱟᱱᱟ, ᱚᱸᱰᱮ ᱦᱚᱸ ᱱᱚᱰᱮ ᱚᱱᱠᱟᱱᱟᱜ ᱴᱟᱭᱤᱯ ᱜᱮ ᱢᱮᱱᱟᱜ ᱟᱠᱟᱫᱟ᱾ ᱱᱚᱜᱼᱚᱭ ᱢᱤᱫᱴᱟᱝ ᱡᱟᱦᱟᱸ ᱫᱚ ᱱᱚᱣᱟᱴᱟᱜ ᱠᱚᱥᱪᱮᱱ ᱦᱚᱸ ᱡᱩᱫᱤ ᱯᱮ ᱧᱮᱞ ᱛᱟᱵᱚᱱ ᱯᱮ ᱡᱮ A ᱨᱮ ᱢᱤᱫᱴᱟᱝ ᱞᱟᱹᱭᱫᱟ ᱮᱵᱚᱝ B ᱨᱮ ᱞᱟᱹᱭᱫᱟᱭ, ᱦᱮᱸ ᱥᱮ? ᱛᱚ ᱱᱚᱣᱟ ᱞᱮᱠᱟᱛᱮ ᱚᱠᱟᱴᱟᱜ ᱚᱯᱥᱮᱱ ᱴᱷᱤᱠᱟ, ᱱᱚᱣᱟ ᱠᱚ ᱠᱤᱱᱛᱩ ᱵᱟᱪᱷᱟᱣ ᱦᱩᱭᱩᱜᱼᱟ ᱮᱵᱚᱝ ᱵᱟᱪᱷᱟᱣ ᱠᱟᱛᱮ ᱛᱮᱞᱟ ᱮᱢ ᱦᱩᱭᱩᱜᱼᱟ᱾ ᱛᱚ ᱱᱚᱣᱟ ᱠᱩᱠᱞᱤ ᱥᱟᱠᱟᱢ ᱨᱮᱫᱚ ᱦᱚᱭᱛᱚ ᱡᱟᱦᱟᱸ ᱫᱚ ᱪᱟᱨᱴ ᱥᱮ ᱰᱟᱭᱟᱜᱨᱟᱢ ᱫᱚ ᱚᱱᱠᱟᱱᱟᱜ ᱵᱟᱹᱱᱩᱜ ᱠᱟᱫᱟ, ᱮᱵᱚᱝ ᱱᱚᱰᱮ ᱵᱚᱱ ᱧᱮᱞ ᱞᱮᱜᱮ ᱡᱮ ᱱᱚᱜᱼᱚᱭ ᱱᱚᱰᱮ ᱢᱤᱫᱴᱟᱝ ᱧᱮᱞ ᱯᱮ, ᱥᱮᱴᱮᱞᱢᱮᱱᱴ ᱯᱮᱴᱟᱨᱱᱥ ᱡᱟᱦᱟᱸ ᱠᱚ ᱚᱸᱰᱮ ᱠᱚ ᱞᱟᱹᱭᱮᱫ ᱠᱟᱱᱟ, ᱥᱮᱴᱮᱞᱢᱮᱱᱴ ᱱᱚᱜᱼᱚᱭ ᱢᱤᱫᱴᱟᱝ ᱯᱮᱴᱟᱨᱱ 29 ᱨᱮᱱᱟᱜ ᱡᱟᱦᱟᱸ ᱠᱩᱠᱞᱤ ᱥᱟᱠᱟᱢ ᱠᱟᱱᱟ, ᱠᱩᱠᱞᱤ ᱠᱟᱱᱟ, ᱚᱸᱰᱮ A B ᱞᱮᱠᱟᱛᱮ ᱡᱟᱦᱟᱸ ᱠᱚ ᱢᱮᱱᱟᱜ ᱠᱟᱫᱟ ᱚᱱᱟ ᱠᱚ ᱧᱮᱞ ᱯᱮ᱾ ᱱᱚᱣᱟ ᱯᱩᱱᱭᱟ ᱠᱟᱛᱮ ᱚᱯᱥᱮᱱ ᱢᱮᱱᱟᱜ ᱠᱟᱫᱟ, A ᱨᱮ ᱯᱩᱱᱭᱟ ᱚᱯᱥᱮᱱ, B ᱨᱮ ᱯᱩᱱᱭᱟ ᱚᱯᱥᱮᱱ, ᱯᱚᱨ ᱯᱚᱨ ᱚᱠᱟᱴᱟᱜ ᱴᱷᱤᱠ ᱠᱟᱱᱟ ᱚᱱᱟ ᱵᱟᱪᱷᱟᱣ ᱦᱩᱭᱩᱜᱼᱟ᱾ ᱤᱱᱟᱹ ᱯᱚᱨᱮ ᱡᱟᱦᱟᱸ ᱫᱚ ᱵᱤᱵᱨᱤᱛᱤ, ᱱᱚᱰᱮ ᱦᱚᱸ ᱚᱱᱠᱟᱱᱟᱜ ᱢᱮᱱᱟᱜ ᱟᱠᱟᱫᱟ᱾ ᱛᱚ ᱱᱚᱣᱟ ᱠᱟᱱᱟ ᱠᱚᱥᱪᱮᱱ ᱥᱟᱠᱟᱢ ᱮᱵᱚᱝ ᱠᱚᱥᱪᱮᱱ ᱯᱮᱴᱟᱨᱱ ᱵᱚᱱ ᱧᱮᱞᱮᱫ ᱠᱟᱱᱟ᱾ ᱛᱚ ᱮᱵᱚᱝ ᱱᱚᱰᱮ ᱠᱷᱚᱱᱟᱜ ᱱᱚᱣᱟ ᱡᱟᱦᱟᱸ ᱠᱚᱥᱪᱮᱱ ᱥᱟᱠᱟᱢ ᱠᱟᱱᱟ, ᱚᱱᱟ ᱨᱮᱱᱟᱜ ᱠᱚᱥᱪᱮᱱ ᱨᱮᱱᱟᱜ ᱛᱮᱞᱟ ᱥᱚᱢᱮᱛ ᱱᱚᱰᱮ ᱮᱢ ᱦᱩᱭ ᱠᱟᱱᱟ᱾ ᱠᱩᱠᱞᱤ ᱨᱮᱭᱟᱜ ᱛᱮᱞᱟ ᱠᱚ, ᱡᱟᱦᱟᱸ ᱪᱮᱛᱟᱱ ᱨᱮ ᱠᱩᱠᱞᱤ ᱠᱚᱵᱚᱱ ᱧᱮᱞ ᱠᱮᱫᱟ, ᱚᱱᱟ ᱨᱮᱱᱟᱜ 1, 2 ᱠᱟᱛᱮᱫ ᱡᱟᱦᱟᱸ ᱫᱚ ᱚᱱᱟ ᱨᱮᱱᱟᱜ ᱥᱚᱴᱷᱤᱠ ᱚᱯᱥᱮᱱ ᱚᱠᱟᱴᱟᱜ ᱠᱟᱱᱟ ᱮᱵᱚᱝ ᱛᱮᱞᱟ ᱚᱸᱰᱮ ᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱞᱮᱠᱟᱛᱮ ᱱᱚᱣᱟ ᱠᱚᱥᱪᱮᱱ ᱠᱚᱫᱚ, ᱛᱮᱞᱟ ᱮᱵᱚᱝ ᱠᱚᱥᱪᱮᱱ ᱠᱚ ᱵᱮᱱᱟᱣ ᱟᱠᱟᱱᱟ᱾ ᱤᱱᱟᱹ ᱯᱚᱨᱮ ᱫᱚ ᱱᱚᱣᱟ ᱜᱮ ᱠᱟᱱᱟ ᱡᱮ ᱱᱚᱣᱟ ᱢᱤᱫᱴᱟᱝ ᱯᱩᱛᱷᱤ ᱟᱠᱟᱨ ᱛᱮ ᱱᱚᱝᱠᱟᱱᱟᱜ ᱡᱟᱦᱟᱸ ᱠᱚᱥᱪᱮᱱ ᱵᱮᱝᱠ ᱞᱮᱠᱟᱛᱮ ᱱᱚᱣᱟ ᱢᱤᱫᱴᱟᱝ ᱛᱮᱭᱟᱨᱚᱜ ᱠᱟᱱᱟ ᱮᱵᱚᱝ ᱛᱟᱭᱚᱢ ᱫᱟᱨᱟᱢ ᱱᱚᱣᱟ ᱯᱟᱹᱴᱷᱩᱣᱟᱹ ᱠᱚ ᱛᱟᱞᱟ ᱨᱮ ᱥᱚᱫᱚᱨᱚᱜᱼᱟ᱾ ᱮᱵᱚᱝ ᱱᱚᱣᱟ ᱠᱚᱥᱪᱮᱱ ᱠᱚ ᱚᱠᱟ ᱞᱮᱠᱟ ᱦᱩᱭᱩᱜ ᱠᱟᱱᱟ, ᱴᱷᱤᱠ ᱥᱮ ᱵᱷᱩᱞ, ᱮᱵᱚᱝ ᱡᱟᱛᱮ ᱯᱟᱹᱴᱷᱩᱣᱟᱹ ᱠᱚᱣᱟᱜ ᱱᱚᱣᱟ ᱯᱟᱲᱦᱟᱣ ᱠᱟᱛᱮᱫ ᱠᱚ ᱩᱯᱠᱟᱹᱨᱚᱜ ᱢᱟ, ᱥᱮ ᱚᱱᱟ ᱩᱫᱽᱫᱮᱥ ᱠᱟᱛᱮᱫ ᱜᱮ ᱱᱚᱣᱟ ᱠᱚᱫᱚ ᱱᱚᱝᱠᱟᱱᱟᱜ ᱠᱟᱹᱢᱤ ᱦᱚᱨᱟ ᱥᱟᱵ ᱟᱠᱟᱱᱟ᱾